ᱡᱚᱦᱟᱨ ᱥᱟᱱᱟᱢ ᱠᱚ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱦᱳᱭ, ᱜᱩᱨᱩ ᱜᱚᱢᱠᱮ ᱫᱚ ᱡᱟᱹᱛᱤ, ᱥᱟᱶᱛᱟ, ᱫᱷᱚᱨᱚᱢ ᱵᱟᱧᱪᱟᱣ ᱞᱟᱹᱜᱤᱫ ᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱮ ᱵᱮᱨᱮᱫ ᱞᱮᱫ ᱛᱟᱦᱮᱸᱫ᱾ ᱳᱰᱤᱥᱟ, ᱟᱥᱟᱢ, ᱵᱤᱦᱟᱨ, ᱵᱮᱝᱜᱚᱞ, ᱜᱚᱴᱟ ᱯᱟᱲᱟᱭ ᱵᱮᱨᱮᱫ ᱞᱮᱫ ᱛᱟᱦᱮᱸᱫ᱾ ᱡᱟᱦᱟᱸ ᱠᱚᱨᱮ ᱟᱵᱚᱨᱮᱱ ᱥᱟᱱᱛᱟᱲ ᱟᱹᱫᱤᱢ ᱠᱚ ᱢᱮᱱᱟᱜ ᱟᱠᱟᱫ ᱠᱚᱣᱟ, ᱚᱱᱟ ᱠᱚᱨᱮ ᱜᱮ ᱱᱚᱣᱟ ᱫᱚ ᱵᱮᱨᱮᱫ ᱦᱚᱴᱚ ᱞᱮᱫ ᱛᱟᱦᱮᱸᱫ, ᱛᱟᱠᱤ ᱟᱵᱚᱣᱟᱜ ᱡᱟᱹᱛᱤ ᱵᱟᱧᱪᱟᱣ ᱛᱟᱦᱮᱱ ᱢᱟ, ᱟᱵᱚᱣᱟᱜ ᱥᱮᱪᱮᱫ ᱵᱟᱧᱪᱟᱣ ᱛᱟᱦᱮᱱ ᱢᱟ, ᱚᱞ ᱪᱤᱠᱤ ᱵᱟᱹᱛᱤ ᱰᱤᱜᱽ ᱰᱤᱜᱽ ᱡᱩᱞᱩᱜ ᱢᱟ, ᱛᱟᱠᱤ ᱜᱚᱴᱟ ᱫᱤᱥᱚᱢ ᱢᱟᱨᱥᱟᱞ ᱫᱟᱲᱮᱭᱟᱜ ᱢᱟ᱾ ᱤᱠᱷᱟᱹᱱ ᱚᱱᱟ ᱠᱚ ᱥᱟᱞᱜᱟᱣ ᱛᱟᱦᱮᱱ ᱢᱟ, ᱚᱱᱟ ᱠᱚ ᱫᱤᱱᱟᱹᱢ ᱫᱤᱱ ᱰᱤᱜᱽ ᱰᱤᱜᱽ ᱛᱟᱦᱮᱱ ᱢᱟ, ᱚᱱᱟ ᱩᱥᱠᱩᱨᱟᱜ ᱞᱟᱹᱜᱤᱫ ᱛᱮᱜᱮ ᱛᱚ ᱚᱱᱟ ᱥᱮᱢᱞᱮᱫ ᱟᱨ ᱵᱟᱝ ᱟᱹᱫᱤᱵᱟᱹᱥᱤ ᱨᱮ ᱩᱱᱠᱩ ᱠᱟᱹᱢᱤᱭᱟᱹ ᱵᱚᱰᱤ ᱠᱚ ᱛᱟᱦᱮᱸ ᱠᱚᱜᱼᱟ, ᱠᱟᱹᱢᱤᱭᱟᱹ ᱟᱹᱢᱟᱹᱞᱤᱭᱟᱹ ᱠᱚ ᱛᱟᱦᱮᱸ ᱠᱚᱜᱼᱟ, ᱚᱯᱷᱤᱥᱟᱨ ᱠᱚ ᱛᱟᱦᱮᱸ ᱠᱚᱜᱼᱟ᱾ ᱴᱷᱤᱠ ᱚᱱᱮ ᱚᱱᱠᱟ ᱜᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮ ᱥᱳᱥᱟᱞ ᱵᱳᱨᱰ ᱥᱮᱠᱨᱮᱴᱟᱨᱤ ᱞᱮᱠᱟᱛᱮ ᱤᱧ ᱢᱮᱱᱟᱜ ᱟᱠᱟᱫᱤᱧᱟ, ᱥᱟᱶᱛᱮ ᱟᱹᱞᱤᱧᱤᱡ ᱢᱮᱱᱟᱜ ᱟᱠᱟᱫᱮᱭᱟ ᱪᱮᱭᱟᱨᱢᱮᱱ, ᱩᱱᱤ ᱫᱚ ᱥᱩᱨᱡᱩ ᱦᱮᱢᱵᱨᱚᱢ᱾ ᱛᱚ ᱟᱹᱞᱤᱧ ᱡᱟᱦᱟᱸ ᱛᱤᱱᱟᱹᱜ ᱞᱤᱧ ᱪᱷᱩᱴᱟᱹᱣ ᱟᱠᱟᱱ, ᱡᱟᱦᱟᱸ ᱛᱤᱱᱟᱹᱜ ᱞᱤᱧ ᱠᱩᱨᱩᱢᱩᱴᱩ ᱟᱠᱟᱫ, ᱟᱯᱮ ᱠᱚᱣᱟᱜ ᱛᱷᱩᱢ, ᱟᱯᱮ ᱠᱚᱣᱟᱜ ᱜᱚᱲᱚ ᱛᱮᱜᱮ, ᱢᱮᱱᱢᱮ ᱟᱨᱦᱚᱸ ᱜᱚᱲᱚ ᱞᱤᱧ ᱠᱷᱚᱡᱽ ᱠᱟᱱᱟ, ᱚᱱᱟ ᱦᱤᱥᱟᱹᱵ ᱛᱮᱜᱮ ᱱᱮᱣᱛᱟ ᱛᱟᱦᱮᱱ ᱠᱟᱱᱟ ᱟᱯᱮ ᱛᱩᱞᱩᱡ ᱛᱮ᱾ ᱱᱮᱣᱛᱟ ᱛᱟᱦᱮᱱ ᱠᱟᱱᱟ ᱦᱤᱡᱩᱜ ᱠᱟᱱᱟ 1 ᱰᱤᱥᱮᱢᱵᱚᱨ 2019, ᱰᱤᱥᱮᱢᱵᱚᱨ 1 ᱛᱟᱹᱨᱤᱠᱷ ᱦᱤᱞᱳᱜ ᱫᱮᱞᱟ ᱵᱚᱱ ᱥᱟᱛ ᱱᱟᱹᱭᱠᱟᱹ ᱯᱤᱲ ᱵᱚᱱ ᱥᱮᱱᱚᱜᱼᱟ, ᱥᱟᱥᱲᱟ ᱯᱤᱲ, ᱵᱟᱝᱜᱮ, ᱥᱟᱥᱲᱟ ᱛᱩᱯᱩᱱᱟᱹᱭ ᱜᱷᱟᱴ, ᱚᱸᱰᱮ ᱫᱩᱯᱲᱩᱵ ᱴᱷᱟᱹᱣᱠᱟᱹ ᱟᱠᱟᱱᱟ᱾ ᱚᱸᱰᱮ ᱢᱚᱬᱮ ᱜᱚᱴᱟᱝ ᱯᱤᱲ ᱨᱮᱱᱟᱜ ᱜᱟᱯᱟᱞᱢᱟᱨᱟᱣ ᱦᱩᱭᱩᱜᱼᱟ᱾ ᱥᱟᱛ ᱱᱟᱹᱭᱠᱟᱹ ᱯᱤᱲ, ᱠᱩᱥᱤᱵᱚᱱᱫᱤ ᱯᱤᱲ, ᱵᱚᱰᱜᱟᱸ ᱯᱤᱲ, ᱤᱱᱟᱹ ᱛᱟᱭᱚᱢ ᱫᱚ ᱵᱟᱵᱚᱱᱜᱟᱸ, ᱤᱱᱟᱹ ᱛᱟᱭᱚᱢ ᱫᱚ ᱯᱟᱹᱛᱤᱦᱤᱸᱡᱟ ᱯᱤᱲ᱾ ᱱᱩᱠᱩ ᱡᱚᱛᱚ ᱯᱤᱲ ᱨᱮᱭᱟᱜ ᱜᱟᱯᱟᱞᱢᱟᱨᱟᱣ ᱦᱩᱭᱩᱜᱼᱟ, ᱯᱤᱲ ᱯᱟᱨᱜᱟᱱᱟ ᱠᱚ ᱵᱟᱪᱷᱚᱱ ᱦᱩᱭᱩᱜᱼᱟ᱾ ᱤᱠᱷᱟᱹᱱ ᱱᱚᱣᱟ ᱥᱟᱛ ᱱᱟᱹᱭᱠᱟᱹ ᱯᱤᱲ ᱨᱮᱱᱟᱝ ᱫᱚ ᱪᱟᱸᱜᱟ ᱥᱮᱢᱞᱮᱫ ᱦᱚᱸ ᱵᱮᱨᱮᱫ ᱩᱛᱟᱹᱨᱚᱜᱼᱟ, ᱦᱩᱭ ᱥᱟᱹᱛ ᱩᱛᱟᱹᱨᱚᱜᱼᱟ, ᱟᱨ ᱯᱤᱲ ᱯᱟᱨᱜᱟᱱᱟ, ᱜᱷᱟᱴ ᱯᱟᱨᱜᱟᱱᱟ ᱠᱚ ᱴᱷᱟᱹᱣᱠᱟᱹ ᱩᱛᱟᱹᱨᱚᱜᱼᱟ᱾ ᱟᱨ ᱛᱩᱯᱩᱱᱟᱹᱭ ᱜᱷᱟᱴ ᱨᱮ ᱛᱩᱯᱩ ᱞᱟᱹᱜᱤᱫ ᱡᱚᱛᱚᱣᱟᱜ ᱠᱟᱜᱚᱡᱽ ᱯᱚᱛᱚᱨ ᱠᱚ ᱪᱟᱞᱚᱜᱚᱜᱼᱟ, ᱢᱮᱱᱢᱮ ᱥᱤᱫ ᱥᱟᱠᱟᱢ ᱟᱨ ᱵᱟᱝ ᱥᱩᱡᱩᱛ ᱥᱟᱠᱟᱢ ᱠᱚᱦᱚᱸ ᱪᱟᱞᱚᱜᱚᱜᱼᱟ ᱤᱱᱟᱹ ᱦᱤᱞᱳᱜ᱾ ᱛᱚ ᱟᱹᱰᱤ ᱢᱟᱨᱟᱝ ᱫᱩᱯᱲᱩᱵ ᱜᱮ ᱴᱷᱟᱹᱣᱠᱟᱹ ᱠᱟᱱᱟ᱾ ᱫᱮᱞᱟ ᱵᱚᱱ, ᱟᱯᱮ ᱛᱩᱞᱩᱡ ᱤᱧ ᱱᱮᱦᱚᱨᱤᱧ ᱪᱟᱞᱮᱜᱼᱟ ᱡᱮ ᱵᱟᱝᱟ, ᱟᱨ ᱱᱮᱣᱛᱟ ᱦᱚᱸ ᱛᱟᱦᱮᱱ ᱠᱟᱱᱟ, ᱫᱮᱞᱟ ᱵᱚᱱ ᱤᱱᱟᱹ ᱦᱤᱞᱳᱜ ᱵᱚᱱ ᱥᱮᱴᱮᱨᱚᱜ ᱢᱟ ᱟᱨ ᱚᱱᱟ ᱵᱚᱱ ᱥᱟᱹᱜᱩᱱ ᱦᱚᱪᱚᱭ ᱢᱟ, ᱫᱩᱯᱲᱩᱵ ᱵᱚᱱ ᱥᱟᱹᱜᱩᱱ ᱦᱚᱪᱚᱭ ᱢᱟ᱾ ᱟᱨ ᱟᱹᱞᱤᱧ ᱚᱸᱰᱮ ᱠᱷᱚᱱ ᱜᱮ ᱟᱹᱞᱤᱧ ᱫᱤᱥᱟᱹ ᱦᱚᱸᱞᱤᱧ ᱠᱷᱚᱡᱟ, ᱫᱤᱥᱟᱹ ᱦᱚᱸᱞᱤᱧ ᱠᱷᱚᱡᱟ, ᱟᱨ ᱱᱚᱣᱟ ᱥᱮᱢᱞᱮᱫ ᱠᱟᱹᱢᱤ ᱨᱮ ᱟᱨ ᱵᱟᱝ ᱡᱟᱹᱛᱤ ᱥᱟᱶᱛᱟ ᱠᱟᱹᱢᱤ ᱨᱮ, ᱢᱟᱹᱡᱷᱤ ᱯᱟᱨᱜᱟᱱᱟ ᱪᱮᱛᱟᱱ ᱠᱟᱹᱢᱤ ᱨᱮ ᱚᱠᱟ ᱞᱮᱠᱟᱛᱮ ᱥᱩᱜᱩᱲ ᱦᱩᱭ ᱫᱟᱲᱮᱭᱟᱜᱼᱟ, ᱚᱠᱟ ᱞᱮᱠᱟᱛᱮ ᱱᱟᱯᱟᱭ ᱦᱩᱭ ᱫᱟᱲᱮᱭᱟᱜᱼᱟ, ᱚᱱᱟ ᱫᱤᱥᱟᱹ ᱞᱤᱧ ᱠᱷᱚᱡᱟ ᱟᱯᱮ ᱴᱷᱮᱱ᱾ ᱫᱮᱞᱟ ᱵᱚᱱ ᱚᱸᱰᱮ ᱥᱮᱴᱮᱨ ᱠᱟᱛᱮ ᱢᱚᱱᱚᱛ ᱵᱚᱱ ᱪᱟᱞ ᱢᱟ ᱟᱨ ᱫᱤᱥᱟᱹ ᱵᱚᱱ ᱮᱢᱚᱜ ᱢᱟ, ᱚᱱᱟᱜᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱵᱚᱭᱦᱟ ᱠᱚ, ᱚᱱᱟ ᱚᱠᱛᱚ ᱛᱟᱦᱮᱸ ᱠᱟᱱᱟ ᱡᱟᱦᱟᱸ ᱡᱚᱦᱚᱜ ᱥᱚᱝᱵᱤᱫᱷᱟᱱ ᱠᱮᱴᱮᱡ ᱛᱟᱦᱮᱸ ᱠᱟᱱᱟ, ᱚᱱᱮ ᱩᱱ ᱡᱚᱦᱚᱜ ᱫᱚ ᱟᱭᱤᱱ ᱠᱟᱹᱱᱩᱱ ᱡᱚᱛᱚᱣᱟᱜ ᱠᱮᱴᱮᱡ ᱛᱟᱦᱮᱸ ᱠᱟᱱᱟ᱾ ᱚᱱᱟ ᱠᱷᱟᱹᱛᱤᱨ ᱛᱮᱜᱮ ᱟᱵᱚ ᱚᱱᱟ ᱟᱭᱤᱱ ᱠᱟᱹᱱᱩᱱ ᱛᱮᱵᱚᱱ ᱛᱚᱞ ᱫᱚᱦᱚ ᱞᱮᱱᱟ᱾ ᱟᱵᱚᱣᱟᱜ ᱥᱟᱶᱛᱟ, ᱟᱵᱚᱣᱟᱜ ᱞᱟᱠᱪᱟᱨ, ᱟᱵᱚᱣᱟᱜ ᱫᱷᱚᱨᱚᱢ ᱟᱭᱤᱱ ᱠᱟᱹᱱᱩᱱ ᱛᱮ ᱛᱚᱞ ᱞᱮᱱᱛᱮ ᱡᱚᱛᱚᱣᱟᱜ ᱵᱚᱱ ᱱᱟᱯᱟᱭ ᱫᱟᱲᱮᱭᱟᱜ ᱠᱟᱱᱟ᱾ ᱱᱤᱛᱚᱜ ᱚᱱᱠᱟᱱ ᱚᱠᱛᱚ ᱥᱮᱴᱮᱨ ᱟᱠᱟᱱᱟ, ᱟᱭᱤᱱ ᱠᱟᱹᱱᱩᱱ ᱨᱟᱹᱯᱩᱫ ᱟᱠᱟᱱᱟ, ᱥᱚᱝᱵᱤᱫᱷᱟᱱ ᱨᱟᱹᱯᱩᱫ ᱪᱟᱵᱟ ᱟᱠᱟᱱᱟ, ᱥᱟᱹᱫᱷᱩ ᱨᱟᱢᱪᱟᱸᱫ ᱪᱟᱵᱟ ᱟᱠᱟᱱᱟ᱾ ᱚᱱᱟ ᱛᱮᱜᱮ ᱛᱚ ᱡᱟᱦᱮᱨ ᱜᱟᱲ ᱨᱮ ᱱᱤᱛᱚᱜ ᱟᱵᱚ ᱟᱹᱯᱱᱟᱹᱛ ᱛᱮ ᱵᱟᱵᱚᱱ ᱵᱚᱸᱜᱟ ᱫᱟᱲᱮᱭᱟᱜ ᱠᱟᱱᱟ᱾ ᱟᱹᱯᱱᱟᱹᱛ ᱫᱤᱥᱚᱢ ᱨᱮ ᱟᱵᱚ ᱟᱹᱱᱤᱭᱟᱹᱛ ᱢᱮᱱᱟᱜ ᱟᱠᱟᱫ ᱵᱚᱱᱟ, ᱯᱚᱨᱟᱫᱷᱤᱱ ᱢᱮᱱᱟᱜ ᱟᱠᱟᱫ ᱵᱚᱱᱟ᱾ ᱛᱚ ᱡᱚᱛᱚ ᱫᱷᱚᱨᱚᱢ ᱨᱮᱱ ᱦᱚᱲ ᱜᱮᱠᱚ ᱛᱟᱦᱮᱸ ᱫᱟᱲᱮᱭᱟᱜᱼᱟ ᱱᱚᱣᱟ ᱵᱷᱟᱨᱚᱛ ᱫᱤᱥᱚᱢ ᱨᱮᱫᱚ᱾ ᱤᱠᱷᱟᱹᱱ ᱡᱚᱛᱚ ᱫᱷᱚᱨᱚᱢ ᱨᱮᱱ ᱠᱚ ᱵᱚᱸᱜᱟ ᱫᱟᱲᱮᱭᱟᱜᱼᱟ, ᱥᱟᱹᱨᱤ ᱠᱟᱛᱷᱟ᱾ ᱤᱠᱷᱟᱹᱱ ᱟᱵᱚ ᱫᱷᱚᱨᱚᱢ ᱨᱮᱱ ᱟᱵᱚ ᱠᱩᱥᱤ ᱞᱮᱠᱟ ᱵᱟᱵᱚᱱ ᱵᱚᱸᱜᱟ ᱫᱟᱲᱮᱭᱟᱜ ᱠᱟᱱᱟ᱾ ᱪᱮᱫ ᱞᱟᱹᱜᱤᱫ? ᱟᱵᱚ ᱠᱚ ᱡᱟᱸᱜᱮ ᱫᱟᱨᱟᱢᱮᱫ ᱵᱚᱱᱟ ᱪᱮᱫ ᱞᱟᱹᱜᱤᱫ? ᱛᱚ ᱚᱱᱟ ᱡᱟᱸᱜᱮ ᱫᱟᱨᱟᱢ, ᱴᱮᱠᱟᱣ ᱫᱟᱨᱟᱢ ᱞᱟᱹᱜᱤᱫ ᱛᱮ ᱟᱵᱚ ᱡᱩᱢᱤᱫᱚᱜ ᱛᱮ ᱦᱩᱭ ᱟᱵᱚᱱᱟ᱾ ᱥᱟᱹᱫᱷᱩᱨᱟᱢ ᱪᱟᱵᱟ ᱟᱠᱟᱱᱟ, ᱥᱟᱹᱫᱷᱩᱨᱟᱢ ᱪᱟᱵᱟ ᱟᱠᱟᱱᱟ ᱥᱚᱝᱵᱤᱫᱷᱟᱱ᱾ ᱱᱚᱣᱟ ᱥᱟᱹᱫᱷᱩᱨᱟᱢ ᱥᱚᱝᱵᱤᱫᱷᱟᱱ ᱨᱮ ᱟᱵᱚ ᱱᱤᱛᱚᱜ ᱟᱹᱰᱤ ᱦᱟᱨᱠᱮᱛ ᱥᱟᱥᱮᱛ ᱨᱮ ᱢᱮᱱᱟᱜ ᱟᱠᱟᱫ ᱵᱚᱱᱟ, ᱟᱵᱚ ᱟᱹᱫᱤᱢ ᱡᱟᱹᱛᱤ, ᱟᱵᱚ ᱥᱟᱱᱛᱟᱲ ᱦᱚᱯᱚᱱ᱾ ᱡᱟᱦᱟᱸ ᱵᱚᱸᱜᱟ ᱡᱟᱦᱟᱸ ᱡᱚᱦᱚᱜ ᱦᱩᱭᱩᱜ ᱠᱟᱛᱷᱟ, ᱚᱱᱟ ᱵᱟᱵᱚᱱ ᱵᱚᱸᱜᱟ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮᱜᱮ ᱱᱤᱛᱚᱜ ᱫᱚ ᱥᱟᱹᱫᱷᱩᱨᱟᱢ ᱟᱠᱟᱱᱟ ᱥᱚᱝᱵᱤᱫᱷᱟᱱ᱾ ᱱᱤᱛᱚᱜ ᱟᱵᱚᱣᱟᱜ ᱥᱟᱶᱛᱟ ᱡᱩᱢᱤᱫ ᱫᱚᱦᱚ ᱦᱩᱭ ᱟᱵᱚᱱᱟ, ᱟᱵᱚᱣᱟᱜ ᱯᱟᱨᱜᱟᱱᱟ ᱨᱟᱡᱽ ᱡᱩᱢᱤᱫ ᱫᱚᱦᱚ ᱦᱩᱭ ᱟᱵᱚᱱᱟ, ᱟᱵᱚᱣᱟᱜ ᱢᱟᱹᱡᱷᱤ ᱠᱩᱢᱩᱴ ᱠᱮᱴᱮᱡ ᱦᱩᱭ ᱟᱵᱚᱱᱟ, ᱟᱵᱚ ᱟᱹᱛᱩ ᱫᱤᱥᱚᱢ ᱡᱩᱢᱤᱫ ᱛᱮ ᱦᱩᱭ ᱟᱵᱚᱱᱟ᱾ ᱟᱨ ᱡᱩᱫᱤ ᱵᱟᱵᱚᱱ ᱡᱩᱢᱤᱫᱚᱜᱼᱟ, ᱠᱟᱛᱷᱟ ᱨᱮᱜᱮ ᱵᱚᱱ ᱡᱩᱢᱤᱫᱚᱜᱼᱟ, ᱮᱱᱠᱷᱟᱱ ᱠᱟᱛᱷᱟ ᱨᱮᱫᱚ ᱪᱮᱫ ᱦᱚᱸ ᱵᱟᱭ ᱦᱩᱭ ᱫᱟᱲᱮᱭᱟᱜᱼᱟ᱾ ᱫᱮᱞᱟ ᱵᱚᱱ, ᱚᱱᱟ ᱠᱷᱟᱹᱛᱤᱨ ᱢᱤᱴᱤᱝ ᱦᱚᱦᱚ ᱟᱠᱟᱱᱟ, ᱫᱩᱯᱲᱩᱵ ᱫᱚᱦᱚ ᱟᱠᱟᱱᱟ᱾ ᱫᱮᱞᱟ ᱵᱚᱱ ᱥᱮᱱᱚᱜ ᱢᱟ ᱚᱱᱟ ᱥᱟᱛ ᱱᱟᱹᱭᱠᱟᱹ ᱯᱤᱲ, ᱥᱟᱥᱲᱟ ᱛᱩᱯᱩᱱᱟᱹᱭ ᱜᱷᱟᱴ᱾ ᱫᱮᱞᱟ ᱵᱚᱱ ᱚᱱᱟ ᱜᱷᱟᱴ ᱨᱮᱵᱚᱱ ᱫᱩᱯᱲᱩᱵᱼᱟ 1 ᱰᱤᱥᱮᱢᱵᱚᱨ 2019᱾ ᱤᱱ ᱦᱤᱞᱳᱜ ᱫᱮᱞᱟ ᱥᱮᱴᱮᱨ ᱵᱚᱱ ᱛᱟᱦᱮᱱ ᱢᱟ᱾ ᱚᱱᱮ ᱞᱤᱧ ᱞᱟᱹᱭ ᱠᱮᱫ, ᱢᱚᱬᱮ ᱜᱚᱴᱟᱝ ᱯᱤᱲ, ᱥᱟᱛ ᱱᱟᱹᱭᱠᱟᱹ ᱯᱤᱲ, ᱠᱩᱥᱤᱵᱚᱱᱫᱤ ᱯᱤᱲ, ᱵᱚᱰᱜᱟᱸ ᱯᱤᱲ, ᱵᱟᱵᱚᱱᱜᱟᱸ ᱯᱤᱲ, ᱛᱟᱨᱯᱚᱨᱮ ᱯᱟᱹᱛᱤᱦᱮᱸᱡᱟ ᱯᱤᱲ᱾ ᱥᱟᱱᱟᱢ ᱚᱱᱟ ᱩᱱᱟᱹᱜ ᱯᱤᱲ ᱨᱮᱱ ᱦᱚᱲ ᱵᱚᱱ ᱡᱟᱣᱨᱟᱜᱼᱟ᱾ ᱫᱮᱞᱟ ᱚᱸᱰᱮ ᱵᱚᱱ ᱜᱟᱞᱚᱪᱟ᱾ ᱡᱟᱦᱟᱸ ᱠᱚᱜᱮ ᱯᱮ ᱧᱮᱞᱮᱫ, ᱫᱮᱞᱟ ᱵᱚᱱ ᱥᱮᱴᱮᱨᱚᱜᱼᱟ᱾ ᱱᱚᱣᱟ ᱥᱳᱥᱟᱞ ᱢᱤᱰᱤᱭᱟ ᱡᱟᱦᱟᱸ ᱠᱚᱜᱮ ᱯᱮ ᱧᱮᱞᱟ, ᱧᱮᱞ ᱥᱟᱶ ᱛᱮᱫᱚ ᱵᱟᱝᱜᱮ, ᱡᱚᱛᱚ ᱫᱩ ᱫᱮᱞᱟ ᱟᱠᱚ ᱢᱟ᱾ ᱚᱱᱟᱜᱮ ᱟᱯᱮ ᱴᱷᱮᱱ ᱱᱮᱦᱚᱨ ᱛᱟᱦᱮᱱ ᱠᱟᱱᱟ, ᱢᱤᱫ ᱵᱟᱨ ᱠᱟᱛᱷᱟ ᱵᱚᱱ ᱟᱸᱡᱚᱢ ᱢᱟ, ᱟᱸᱡᱚᱢ ᱠᱟᱛᱮ ᱵᱚᱱ ᱪᱮᱫᱚᱜ ᱢᱟ ᱟᱨ ᱟᱹᱛᱩ ᱫᱤᱥᱚᱢ ᱨᱮᱵᱚᱱ ᱞᱟᱹᱭ ᱢᱟ᱾ ᱟᱨ ᱚᱱᱟ ᱵᱷᱤᱛᱤᱨ ᱠᱷᱚᱱᱟᱜ ᱟᱞᱮ ᱟᱹᱢᱟᱹᱞᱤ ᱨᱤᱱ ᱟᱹᱢᱟᱹᱞᱤᱭᱟᱹ ᱠᱚᱦᱚᱸ ᱟᱞᱮ ᱠᱟᱹᱢᱤ ᱦᱚᱨᱟ ᱞᱟᱹᱜᱤᱫ ᱟᱞᱮ ᱫᱤᱥᱟᱹ ᱞᱮ ᱠᱷᱚᱡᱟ᱾ ᱟᱨ ᱵᱟᱝ ᱟᱞᱮ ᱱᱚᱣᱟ ᱛᱚᱦᱚᱨ ᱞᱮ ᱠᱷᱚᱡᱟ, ᱚᱠᱟ ᱢᱟᱫᱽᱫᱷᱚᱢ ᱛᱮᱠᱷᱟᱱ ᱱᱟᱯᱟᱭ ᱵᱚᱱ ᱠᱟᱹᱢᱤ ᱫᱟᱲᱮᱭᱟᱜᱼᱟ, ᱪᱮᱫ ᱞᱮᱠᱟ ᱛᱮᱠᱷᱟᱱ ᱥᱩᱜᱩᱲ ᱥᱟᱺᱦᱤᱡᱚᱜᱼᱟ ᱟᱵᱚᱣᱟᱜ ᱠᱟᱹᱢᱤ, ᱡᱟᱹᱛᱤ ᱥᱟᱶᱛᱟ ᱠᱟᱹᱢᱤ, ᱚᱱᱟᱜᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱢᱟ ᱛᱚᱵᱮ ᱥᱟᱱᱟᱢ ᱜᱮ ᱡᱚᱦᱟᱨ᱾ ᱚᱱᱟ ᱟᱨ ᱢᱤᱫ ᱫᱷᱟᱣ ᱱᱮᱣᱛᱟ ᱛᱟᱦᱮᱱ ᱠᱟᱱᱟ, ᱡᱮᱢᱚᱱ ᱱᱚᱣᱟ ᱱᱮᱣᱛᱟ ᱛᱮ ᱥᱟᱱᱟᱢ ᱯᱮ ᱥᱮᱴᱮᱨᱚᱜᱼᱟ᱾ ᱢᱟ ᱛᱚᱵᱮ ᱡᱚᱨᱛᱤ ᱟᱛᱮᱧ ᱱᱮᱦᱚᱨ ᱟᱯᱮ ᱠᱟᱱᱟ, ᱥᱟᱱᱟᱢ ᱯᱮ ᱥᱮᱴᱮᱨ ᱯᱮ ᱛᱟᱦᱮᱱᱟ᱾ ᱢᱟ ᱮᱱᱠᱷᱟᱱ ᱟᱨᱦᱚᱸ ᱡᱚᱦᱟᱨ᱾